ᱮ ᱵᱟᱹᱵᱩ ᱛᱟᱠᱚ, ᱚᱠᱟ ᱨᱮᱱ ᱠᱟᱱᱟ ᱯᱮ? ᱪᱟᱠᱚᱞᱛᱟ᱾ ᱪᱟᱠᱚᱞᱛᱟᱵᱟᱲᱤ ᱟᱹᱛᱩ᱾ ᱱᱚᱣᱟ ᱫᱚ ᱢᱟᱱᱮ ᱟᱯᱮ ᱟᱹᱛᱩ ᱧᱩᱛᱩᱢ ᱫᱚ ᱪᱟᱠᱚᱞᱛᱟᱵᱟᱲᱤ? ᱦᱮᱸ᱾ ᱟᱨ ᱪᱮᱫ ᱞᱟᱹᱜᱤᱫ ᱯᱮ ᱦᱮᱡ ᱠᱟᱱᱟ ᱱᱚᱰᱮ? ᱜᱩᱰᱩ ᱜᱚᱡ᱾ ᱜᱩᱰᱩ ᱜᱚᱡ? ᱦᱮᱸ᱾ ᱟᱨ ᱯᱟᱲᱦᱟᱣ ᱠᱚᱫᱚ ᱛᱟᱯᱮ? ᱥᱠᱩᱞ? ᱯᱟᱲᱦᱟᱣ ᱫᱚ ᱪᱷᱩᱴᱤ ᱜᱮᱭᱟ, ᱱᱤᱛᱚᱜ ᱫᱚ ᱥᱠᱩᱞ ᱫᱚ ᱪᱷᱩᱴᱤ ᱜᱮᱭᱟ᱾ ᱛᱚ ᱥᱠᱩᱞ ᱫᱚ ᱪᱷᱩᱴᱤ ᱜᱮᱭᱟ ᱵᱟᱝ? ᱦᱮᱸ᱾ ᱟᱫᱚ ᱜᱩᱰᱩ ᱛᱤᱱᱟᱹᱜ ᱜᱟᱱ ᱯᱮ ᱧᱟᱢ ᱠᱮᱫ ᱠᱚᱣᱟ? ᱯᱮᱭᱟ᱾ ᱯᱮᱭᱟ? ᱢᱤᱫᱴᱮᱱ ᱪᱩᱱᱩᱡ ᱯᱟᱨᱟᱝ᱾ ᱟᱪᱪᱷᱟ᱾ ᱦᱮᱱᱟᱜ ᱜᱮᱭᱟ᱾ ᱟᱨ ᱪᱮᱫ ᱠᱚ ᱢᱮᱱᱟ, ᱪᱤᱠᱟ ᱠᱚᱯᱮ ᱜᱩᱰᱩ ᱩᱱᱠᱩ ᱫᱚ? ᱡᱚᱢ ᱠᱚᱣᱟᱞᱮ᱾ ᱡᱚᱢ ᱠᱚᱣᱟ ᱯᱮ? ᱟᱪᱪᱷᱟ, ᱟᱪᱪᱷᱟ᱾ ᱟᱪᱪᱷᱟ, ᱟᱢᱟᱜ ᱧᱩᱛᱩᱢ ᱪᱮᱫ ᱛᱟᱢ? ᱚᱨᱩᱯ ᱦᱮᱢᱵᱨᱚᱢ᱾ ᱦᱮᱸ? ᱚᱨᱩᱯ ᱦᱮᱢᱵᱨᱚᱢ᱾ ᱚᱨᱩᱯ ᱦᱮᱢᱵᱨᱚᱢ, ᱟᱢᱟᱜ? ᱢᱚᱞᱤᱱᱫᱚ ᱦᱟᱸᱥᱫᱟ᱾ ᱢᱚᱞᱤᱱᱫᱚ ᱦᱟᱸᱥᱫᱟ, ᱟᱢᱟᱜ? ᱥᱩᱫᱤᱯ ᱦᱟᱸᱥᱫᱟ᱾ ᱥᱩᱫᱤᱯ ᱦᱟᱸᱥᱫᱟ, ᱟᱢᱟᱜ? ᱚᱨᱤᱡᱤᱛ ᱢᱟᱨᱟᱱᱰᱤ᱾ ᱟᱢ ᱪᱮᱫ ᱨᱮ ᱯᱟᱲᱦᱟᱜ ᱛᱟᱦᱮᱱᱟ? 1᱾ 1, ᱟᱢ? 5᱾ 5, ᱟᱢ? 5᱾ ᱟᱢ ᱦᱚᱸ 5? ᱟᱢ? 3᱾ 3᱾ ᱟᱪᱪᱷᱟ, ᱟᱯᱮ ᱥᱠᱩᱞ ᱨᱮᱱᱟᱜ, ᱟᱢᱟᱜ ᱥᱠᱩᱞ ᱨᱮᱱᱟᱜ ᱧᱩᱛᱩᱢ ᱪᱮᱫ? ᱵᱟᱜᱽᱢᱟᱨᱟ ᱡᱩᱱᱤᱭᱟᱨ ᱦᱟᱭ ᱥᱠᱩᱞ᱾ ᱵᱟᱜᱽᱢᱟᱨᱟ ᱡᱩᱱᱤᱭᱟᱨ ᱥᱠᱩᱞ᱾ ᱟᱪᱪᱷᱟ, ᱯᱟᱲᱦᱟᱜ ᱢᱟᱱᱮ ᱯᱚᱨᱤᱠᱠᱷᱟ ᱠᱚᱫᱚ ᱦᱩᱭᱮᱱ ᱛᱟᱯᱮᱭᱟ ᱵᱟᱝ? ᱦᱮᱸ᱾ ᱟᱨ ᱯᱟᱲᱦᱟᱜ ᱠᱟᱱᱟ ᱯᱮ ᱛᱚ ᱢᱚᱡᱽ ᱜᱮ? ᱦᱮᱸ᱾ ᱢᱟᱱᱮ ᱪᱟᱞᱟᱜ ᱛᱟᱦᱮᱱᱟ ᱯᱮ ᱨᱮᱜᱩᱞᱟᱨ ᱥᱠᱩᱞ? ᱦᱮᱸ, ᱪᱟᱞᱟᱜ᱾ ᱴᱷᱤᱠ ᱜᱮᱭᱟ, ᱥᱠᱩᱞ ᱫᱚ ᱨᱮᱜᱩᱞᱟᱨ ᱜᱮ ᱪᱟᱞᱟᱜ ᱛᱟᱵᱚᱱ ᱯᱮ, ᱦᱮᱸ? ᱟᱨ ᱯᱟᱲᱦᱟᱣ ᱫᱚ ᱯᱟᱲᱦᱟᱣ ᱛᱟᱵᱚᱱ ᱯᱮ᱾ ᱟᱨ ᱟᱵᱚ ᱫᱚ ᱟᱹᱛᱩ ᱚᱲᱟᱜ ᱨᱮᱱ ᱜᱤᱫᱽᱨᱟᱹ ᱠᱟᱱᱟ ᱵᱚᱱ, ᱱᱚᱣᱟ ᱠᱚᱫᱚ ᱦᱚᱸ ᱢᱟᱡᱷᱮ ᱢᱚᱫᱽᱫᱷᱮ ᱱᱩᱠᱩ ᱫᱚᱵᱚᱱ ᱡᱚᱢ ᱠᱚᱜᱮᱭᱟ, ᱱᱚᱣᱟ ᱫᱚ ᱟᱹᱰᱤ ᱵᱟᱛᱟᱨ ᱜᱮ ᱵᱩᱡᱩᱜ ᱛᱟᱦᱮᱱᱟ᱾ ᱟᱪᱪᱷᱟ, ᱱᱩᱠᱩ ᱫᱚ ᱦᱟᱸᱜ ᱨᱟᱯᱟᱜ ᱠᱚᱣᱟ ᱯᱮ ᱥᱮ ᱪᱤᱠᱟ ᱠᱚᱣᱟ ᱯᱮ? ᱩᱛᱩ ᱠᱚᱣᱟ ᱞᱮ᱾ ᱩᱛᱩ ᱠᱚᱣᱟ ᱯᱮ? ᱞᱟᱫ ᱠᱟᱛᱮ᱾ ᱟᱪᱪᱷᱟ, ᱟᱪᱪᱷᱟ, ᱴᱷᱤᱠ ᱜᱮᱭᱟ, ᱫᱩ ᱛᱚᱵᱮ ᱢᱟ᱾ ᱟᱨ ᱛᱟᱦᱚᱞᱮ ᱟᱨᱚ ᱯᱮ ᱯᱟᱸᱡᱟ ᱠᱚᱣᱟ ᱚᱱᱟ ᱠᱚᱨᱮ ᱵᱟᱝ? ᱦᱟᱱᱛᱮ ᱱᱟᱛᱮ ᱯᱮ